ᱛᱚᱵᱮ ᱡᱚᱦᱟᱨ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱤᱧᱟᱹᱜ ᱤᱭᱩᱴᱩᱵᱽ ᱪᱮᱱᱮᱞ ᱨᱮ᱾ ᱟᱨ ᱧᱮᱞ ᱫᱟᱲᱮᱭᱟᱜ ᱠᱟᱱ ᱛᱤᱦᱤᱧ ᱫᱚ ᱵᱤᱨ ᱵᱷᱟᱲᱟ ᱨᱮ, ᱡᱟᱦᱟᱸ ᱫᱚ ᱛᱤᱦᱤᱧ ᱫᱚ ᱚᱸᱰᱮ ᱦᱤᱡᱩᱜ ᱠᱟᱱᱟ ᱦᱮᱢᱚᱱᱛ ᱥᱚᱨᱮᱱ, ᱛᱚ ᱩᱱᱤ ᱧᱮᱞ ᱞᱮ ᱦᱮᱡ ᱠᱟᱱᱟ᱾ ᱟᱨ ᱧᱮᱞ ᱫᱟᱲᱮᱭᱟᱜ ᱠᱟᱱᱟ ᱯᱩᱨᱟᱹ ᱵᱤᱨ ᱵᱷᱟᱲᱟ ᱢᱮᱱᱟᱜᱼᱟ ᱜᱚᱴᱟ ᱦᱟᱱᱛᱮ᱾ ᱛᱚ ᱛᱚᱵᱮ ᱯᱩᱨᱟᱹ ᱵᱷᱤᱰᱤᱭᱳ ᱵᱚᱱ ᱧᱮᱞ ᱠᱟᱜ ᱞᱟᱹᱜᱤᱫ ᱛᱤᱦᱤᱧ ᱫᱚ᱾ ᱢᱩᱨᱟᱞ ᱠᱩᱴᱷᱤ ᱥᱴᱮᱰᱤᱭᱟᱢ ᱨᱮᱞᱮ ᱦᱮᱡ ᱠᱟᱱᱟ, ᱚᱸᱰᱮ ᱦᱮᱢᱚᱱᱛ ᱥᱚᱨᱮᱱ ᱮ ᱦᱤᱡᱩᱜ ᱠᱟᱱᱟ᱾ ᱧᱮᱞ ᱫᱟᱲᱮᱭᱟᱜ ᱠᱟᱱᱟ ᱯᱮ ᱯᱩᱨᱟᱹ ᱵᱷᱤᱲ ᱵᱷᱟᱲᱟᱠᱟ, ᱯᱩᱨᱟᱹ ᱜᱮ ᱵᱷᱤᱲ ᱜᱮᱭᱟ᱾ ᱟᱨ ᱧᱮᱞ ᱠᱟᱱᱟ ᱯᱮ ᱚᱱᱛᱮ ᱡᱚᱛᱚ ᱞᱮᱠᱟᱱᱟᱜ ᱠᱟᱨᱭᱚᱠᱨᱚᱢ ᱠᱚ ᱟᱹᱜᱩ ᱦᱚᱪᱚᱭᱮᱫᱟ, ᱮᱱᱮᱡ ᱦᱩᱭᱱᱟ, ᱯᱞᱟᱥ ᱦᱩᱭᱱᱟ, ᱠᱟᱨᱟᱢ ᱫᱚᱱ ᱦᱩᱭᱱᱟ, ᱟᱨ ᱜᱟᱹᱰᱩ ᱥᱟᱫᱚᱢ ᱦᱩᱭᱱᱟ, ᱡᱚᱛᱚ ᱞᱮᱠᱟᱱᱟᱜ ᱯᱨᱳᱜᱨᱟᱢ ᱠᱚ ᱦᱩᱭᱩᱜ ᱠᱟᱱᱟ᱾ ᱟᱨ ᱚᱱᱟ ᱥᱴᱮᱡᱽ ᱠᱚ ᱵᱮᱱᱟᱣ ᱠᱟᱫᱟ, ᱚᱱᱛᱮ ᱫᱚ ᱪᱮᱫ ᱠᱚ ᱢᱮᱛᱟᱜᱼᱟ, ᱦᱮᱢᱚᱱᱛ ᱥᱚᱨᱮᱱ ᱡᱟᱦᱟᱸ ᱜᱟᱹᱰᱤ ᱫᱚ ᱚᱱᱛᱮ ᱠᱚ ᱫᱚᱦᱚ ᱠᱟᱫᱟ, ᱫᱚᱦᱚᱭ ᱞᱟᱹᱜᱤᱫ ᱡᱟᱭᱜᱟ ᱠᱚ ᱵᱮᱱᱟᱣ ᱠᱟᱫᱟ, ᱛᱚ ᱚᱱᱛᱮ ᱠᱚ ᱵᱮᱱᱟᱣᱟ᱾ ᱛᱚ ᱦᱟᱱᱮ ᱡᱩᱫᱤ ᱯᱮ ᱧᱮᱞ ᱫᱟᱲᱮᱭᱟᱜ ᱠᱟᱱᱟ, ᱦᱚᱲ ᱠᱚ ᱵᱟᱜᱟᱣ ᱪᱟᱵᱟ ᱞᱮᱫᱟ ᱥᱮ ᱦᱮᱢᱚᱱᱛ ᱥᱚᱨᱮᱱ ᱫᱚ ᱦᱮᱞᱤᱠᱚᱯᱴᱟᱨ ᱨᱮ ᱦᱮᱡ ᱪᱩᱠᱟᱹᱣ ᱮᱱᱟ᱾ ᱟᱨ ᱦᱮᱢᱚᱱᱛ ᱥᱚᱨᱮᱱ ᱦᱮᱡ ᱮᱱᱟ, ᱱᱤᱛᱚᱜ ᱟᱨ ᱧᱮᱞ ᱫᱟᱲᱮᱭᱟᱜ ᱠᱟᱱᱟ ᱯᱮ, ᱵᱷᱤᱰᱤᱭᱳ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱧᱮᱞ ᱛᱟᱵᱚᱱ ᱯᱮ᱾ ᱛᱚ ᱦᱮᱢᱚᱱᱛ ᱥᱚᱨᱮᱱ ᱦᱮᱡ ᱮᱱᱟ ᱟᱨ ᱧᱮᱞ ᱫᱟᱲᱮᱭᱟᱜ ᱠᱟᱱᱟ ᱯᱮ ᱯᱩᱨᱟᱹ ᱦᱚᱲ ᱠᱚ ᱵᱟᱜᱟᱣ ᱪᱟᱵᱟ ᱮᱱᱟ᱾ ᱜᱟᱹᱰᱤ ᱯᱮ ᱧᱮᱞ ᱫᱟᱲᱮᱭᱟᱜ ᱠᱟᱱ ᱜᱮᱭᱟ᱾ ᱧᱮᱞ ᱫᱟᱲᱮᱭᱟᱜ ᱠᱟᱱᱟ ᱜᱟᱹᱰᱤ ᱦᱮᱡ ᱪᱩᱠᱟᱹᱣ ᱮᱱᱟ ᱱᱤᱛᱚᱜ᱾ ᱦᱚᱲ ᱯᱮ ᱧᱮᱞ ᱫᱟᱲᱮᱭᱟᱠᱚ ᱠᱟᱱᱟ ᱯᱩᱨᱟᱹ ᱜᱟᱹᱰᱤ ᱧᱮᱞ ᱞᱟᱹᱜᱤᱫ ᱛᱮ᱾ ᱟᱨ ᱛᱚ ᱩᱫᱩᱜ ᱟᱵᱚᱱ ᱠᱟᱹᱱᱟᱹᱧ ᱱᱤᱛᱚᱜ ᱜᱟᱹᱰᱤ ᱛᱷᱚᱲᱟ ᱦᱟᱱᱛᱮ ᱱᱟᱛᱮ ᱵᱚᱱ ᱯᱷᱮᱰᱟ, ᱪᱮᱫᱟᱜ ᱥᱮ ᱛᱷᱚᱲᱟ ᱨᱟᱱᱤᱝ ᱠᱚ ᱢᱟᱱᱟᱣ ᱧᱚᱜᱟ, ᱤᱥᱠᱮ ᱵᱟᱫ ᱠᱚ ᱯᱷᱮᱰᱟ ᱜᱟᱹᱰᱤ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱱᱤᱛᱚᱜ ᱫᱚ ᱟᱞᱮ ᱱᱚᱰᱮ ᱢᱮᱱᱟᱜ ᱞᱮᱭᱟ, ᱵᱷᱤᱰᱤᱭᱳ ᱞᱮ ᱠᱷᱤᱪᱟᱹᱣ ᱵᱟᱲᱟ ᱠᱟᱱᱟ᱾ ᱡᱚᱛᱚ ᱦᱚᱲᱮᱢ ᱧᱮᱞ ᱠᱚᱜᱮ ᱱᱤᱛᱚᱜ ᱫᱚ ᱯᱩᱨᱟᱹ ᱜᱟᱹᱰᱤ ᱯᱤᱪᱷᱮ ᱨᱮᱜᱮ ᱦᱚᱲ ᱦᱮᱱᱟᱜ ᱠᱚᱣᱟ, ᱥᱮ ᱟᱞᱮ ᱦᱚᱸ ᱢᱮᱱᱟᱜ ᱞᱮᱭᱟ᱾ ᱜᱟᱹᱰᱤ ᱧᱮᱞ ᱞᱟᱹᱜᱤᱫ ᱛᱮ ᱯᱩᱨᱟᱹ ᱦᱚᱲ ᱠᱚ ᱛᱟᱨᱥᱟᱣ ᱵᱟᱲᱟᱭ ᱠᱟᱱᱟ᱾ ᱟᱨ ᱵᱚᱞᱮ ᱥᱮ ᱟᱞᱮ ᱦᱚᱸᱞᱮ ᱫᱟᱹᱲ ᱵᱟᱲᱟᱭᱮᱫᱟ ᱚᱱᱟ ᱜᱟᱹᱰᱤ ᱧᱮᱞ ᱞᱟᱹᱜᱤᱫ ᱛᱮ, ᱦᱮᱢᱚᱱᱛ ᱥᱚᱨᱮᱱ ᱧᱮᱞ ᱞᱟᱹᱜᱤᱫ ᱛᱮ᱾ ᱤᱱᱟᱹᱜ ᱡᱷᱟᱹᱞ ᱠᱷᱚᱱ ᱞᱮ ᱦᱮᱡ ᱟᱠᱟᱱᱟ ᱟᱞᱮ ᱦᱚᱸ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱜᱩᱢᱴᱤ ᱯᱩᱴᱩᱨ ᱯᱩᱴᱩᱨ ᱛᱮᱞᱮ ᱦᱮᱡ ᱟᱠᱟᱱᱟ᱾ ᱟᱨ ᱱᱤᱛᱚᱜ ᱯᱩᱨᱟᱹ ᱜᱟᱹᱰᱤ ᱨᱮᱭᱟᱜ ᱠᱷᱟᱹᱞᱤ ᱟᱣᱟᱡᱽ ᱞᱮ ᱟᱸᱡᱚᱢ ᱠᱟᱫᱟ, ᱜᱟᱹᱰᱤ ᱫᱚ ᱟᱹᱣᱨᱤ ᱛᱚᱠ ᱫᱚ ᱵᱟᱞᱮ ᱧᱮᱞ ᱧᱟᱢ ᱠᱟᱫᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱦᱟᱱᱛᱮ ᱠᱷᱚᱱ ᱠᱚ ᱯᱷᱮᱰᱟ᱾ ᱧᱮᱞ ᱫᱟᱲᱮᱭᱟᱜ ᱠᱟᱱᱟ, ᱫᱮᱞᱟ ᱵᱚᱱ ᱧᱮᱞ ᱠᱟᱜ ᱜᱮ᱾ ᱫᱮᱞᱟ ᱵᱚᱱ ᱧᱮᱞ ᱠᱟᱜ ᱜᱮ᱾ ᱪᱟᱨᱚ ᱵᱚᱜᱚᱞ ᱚᱱᱠᱟ ᱵᱷᱤᱲ ᱯᱟᱲᱟᱣ ᱠᱟᱱᱟ, ᱚᱱᱠᱟ ᱵᱷᱤᱲ ᱯᱟᱲᱟᱣ ᱠᱟᱱᱟ, ᱵᱩᱡᱷᱟᱹᱣ ᱢᱮ, ᱯᱟᱥᱮᱡ ᱵᱟᱠᱚ ᱡᱟᱣᱨᱟ ᱠᱟᱱᱟ ᱚᱠᱟ ᱨᱮᱦᱚᱸ ᱚᱱᱠᱟ ᱦᱚᱲ ᱫᱚ, ᱵᱟᱠᱚ ᱡᱟᱣᱨᱟ ᱠᱟᱱᱟ᱾ ᱧᱮᱞ ᱫᱟᱲᱮᱭᱟᱜ ᱠᱟᱱᱟ ᱯᱮ, ᱯᱩᱨᱟᱹ ᱵᱷᱤᱲ ᱠᱟᱱᱟ᱾ ᱟᱨ ᱦᱟᱱᱟ ᱱᱟᱛᱮ ᱨᱮᱠᱚ ᱢᱮᱱᱟᱜ ᱠᱟᱜ, ᱧᱮᱞ ᱧᱟᱢᱚᱜ ᱠᱟᱱᱟ ᱟᱹᱰᱤ ᱟᱸᱴ ᱜᱮ᱾ ᱚᱸᱰᱮ ᱜᱮ ᱦᱟᱸᱜ ᱥᱮ ᱡᱟᱦᱟᱱᱟᱜ ᱠᱚ ᱞᱟᱹᱭ ᱞᱟᱹᱜᱤᱫ, ᱵᱷᱟᱥᱚᱱ ᱞᱟᱹᱜᱤᱫ ᱥᱮ ᱡᱟᱦᱟᱱᱟᱜ ᱠᱚ ᱞᱟᱧᱪ ᱞᱟᱹᱜᱤᱫ ᱚᱸᱰᱮ ᱜᱮ ᱪᱟᱞᱟᱜᱼᱟ ᱦᱟᱸᱜ᱾ ᱛᱚ ᱜᱟᱹᱰᱤ ᱟᱹᱪᱩᱨ ᱠᱟᱛᱮ ᱟᱨ ᱟᱹᱜᱩᱭᱮᱫᱟ, ᱧᱮᱞ᱾